ᱱᱤᱛᱚᱝ ᱯᱮ ᱧᱮᱞ ᱫᱟᱲᱮᱭᱟᱜ ᱠᱟᱱᱟ, ᱤᱧᱟᱹᱜ ᱜᱟᱹᱰᱤ ᱨᱮ ᱰᱨᱟᱭᱵᱷᱟᱨ ᱵᱟᱹᱱᱩᱜ ᱮᱭᱟ, ᱢᱮᱱᱠᱷᱟᱱ ᱤᱧᱟᱹᱜ ᱜᱟᱹᱰᱤ ᱪᱟᱹᱞᱩ ᱟᱠᱟᱱᱟ᱾ ᱵᱟᱯᱮ ᱯᱟᱹᱛᱭᱟᱹᱜ ᱠᱟᱱᱟ? ᱧᱮᱞ ᱯᱮ, ᱚᱠᱚᱭ ᱦᱚᱸ ᱵᱟᱹᱱᱩᱜ ᱠᱚᱣᱟ, ᱯᱮ ᱧᱮᱞ ᱫᱟᱲᱮᱭᱟᱠᱚ ᱠᱟᱱᱟ, ᱢᱮᱱᱠᱷᱟᱱ ᱜᱟᱹᱰᱤ ᱱᱤᱛᱚᱝ 80-100 ᱥᱯᱤᱰ ᱨᱮ ᱥᱮᱱᱚᱜ ᱠᱟᱱᱟ᱾ ᱨᱟᱭᱤᱴ ᱴᱟᱨᱱ ᱮ ᱦᱟᱛᱟᱣᱮᱜᱼᱟ, ᱧᱮᱞ ᱯᱮ, ᱱᱤᱛᱚᱝ ᱨᱟᱭᱤᱴ ᱴᱟᱨᱱ ᱮ ᱦᱟᱛᱟᱣᱟ᱾ ᱧᱮᱞ ᱯᱮ, ᱱᱚᱛᱮ ᱨᱟᱭᱤᱴ ᱥᱮᱫ ᱮ ᱟᱹᱪᱩᱨᱮᱜᱼᱟ, ᱯᱩᱨᱟᱹ ᱨᱟᱭᱤᱴ ᱴᱟᱨᱱ ᱮ ᱦᱟᱛᱟᱣ ᱠᱮᱜᱼᱟ᱾ ᱳᱠᱮ, ᱪᱚᱞᱚ ᱵᱷᱟᱹᱭ, ᱵᱚᱛᱚᱨᱤᱧ ᱵᱩᱡᱷᱟᱹᱣᱟ ᱟᱞᱚᱭ ᱮᱠᱥᱤᱰᱮᱱᱴ ᱢᱟ᱾ ᱳ ᱜᱚᱰ, ᱥᱮᱴᱮᱨ ᱠᱟᱱᱟ, ᱱᱚᱣᱟ ᱨᱮ ᱰᱨᱟᱭᱵᱷᱟᱨ ᱵᱟᱹᱱᱩᱜ ᱠᱚᱣᱟ, ᱵᱤᱱᱟᱹ ᱰᱨᱟᱭᱵᱷᱟᱨ ᱛᱮ ᱪᱟᱭᱱᱟ ᱵᱷᱤᱛᱟᱹᱨ ᱨᱮ, ᱥᱤᱴᱤ ᱵᱷᱤᱛᱟᱹᱨ ᱨᱮ ᱱᱤᱛᱚᱝ ᱵᱚ ᱴᱨᱟᱵᱷᱮᱞ ᱞᱟᱹᱜᱤᱫ᱾ ᱟᱨ ᱪᱚᱴ ᱨᱮ ᱧᱮᱞᱮᱫ ᱯᱮ ᱨᱮᱰᱟᱨ ᱠᱚ ᱞᱟᱜᱟᱣ᱾ ᱪᱟᱭᱱᱟ ᱨᱮ ᱢᱮᱱᱟᱜ ᱵᱚᱱᱟ, ᱪᱟᱭᱱᱟ ᱨᱮᱭᱟᱜ ᱫᱷᱚᱨᱚ ᱠᱟᱹᱴᱤᱡ ᱠᱨᱮᱡᱤᱭᱮᱥᱴ ᱡᱤᱱᱤᱥ ᱵᱟᱵᱚᱱ ᱧᱮᱞᱟ, ᱡᱟᱦᱟᱸ ᱞᱮᱠᱟ ᱠᱤ ᱚᱫᱽᱵᱷᱩᱛ ᱡᱤᱱᱤᱥ ᱠᱚ ᱢᱮᱛᱟᱜᱟᱜᱼᱟ, ᱚᱱᱠᱟᱱ ᱪᱮᱫ ᱞᱮᱠᱟᱨᱮ ᱦᱩᱭᱩᱜᱼᱟ? ᱛᱚ ᱚᱱᱟ ᱠᱷᱟᱹᱛᱤᱨ ᱤᱧ ᱛᱮᱦᱮᱧ ᱩᱭᱦᱟᱹᱨ ᱟᱠᱟᱫ ᱰᱨᱟᱭᱵᱷᱟᱨ ᱞᱮᱥ ᱠᱟᱨ ᱤᱧ ᱵᱩᱠᱟ ᱟᱨ ᱚᱱᱟ ᱠᱟᱨ ᱛᱮ ᱫᱟᱬᱟᱱᱟᱵᱚᱱ ᱵᱟᱡᱟᱨ᱾ ᱟᱨ ᱚᱱᱟ ᱥᱟᱶᱛᱮ ᱛᱮᱦᱮᱧ ᱥᱤᱴᱤ ᱠᱟᱹᱴᱤᱡ ᱤᱧ ᱟᱥᱮᱱ ᱯᱮᱭᱟ ᱱᱟᱦᱟᱜ, ᱫᱷᱚᱨᱚ ᱟᱭᱯᱷᱳᱱ ᱢᱟᱨᱠᱮᱴ ᱠᱚ ᱦᱩᱭᱮᱱᱟ, ᱤᱞᱮᱠᱴᱨᱚᱱᱤᱠ ᱢᱟᱨᱠᱮᱴ ᱠᱚ ᱦᱩᱭᱮᱱᱟ, ᱚᱱᱟ ᱠᱚᱦᱚᱸ ᱱᱟᱜ ᱤᱧ ᱟᱥᱮᱱ ᱯᱮᱭᱟ᱾ ᱛᱚ ᱱᱤᱛᱚᱝ ᱱᱟᱜ ᱤᱧ ᱛᱤᱸᱜᱩ ᱟᱠᱟᱱᱟ ᱢᱤᱫᱴᱟᱝ ᱵᱟᱡᱟᱨ, ᱵᱟᱡᱟᱨ ᱤᱧ ᱢᱮᱱᱟ ᱥᱤᱴᱤ ᱴᱷᱮᱱ᱾ ᱛᱚ ᱱᱚᱣᱟ ᱯᱟᱨᱴᱤᱠᱩᱞᱟᱨ ᱮᱨᱤᱭᱟ ᱨᱮ ᱮᱠᱪᱩᱭᱮᱞᱤ ᱰᱨᱟᱭᱵᱷᱟᱨ ᱞᱮᱥ ᱠᱟᱨ ᱥᱮᱱᱚᱜᱼᱟ᱾ ᱛᱚ ᱧᱮᱞ ᱤᱧ ᱱᱤᱛᱚᱝ ᱵᱩᱠ ᱵᱟᱠᱷᱨᱟᱧ ᱴᱨᱟᱭᱟ ᱰᱨᱟᱭᱵᱷᱟᱨ ᱞᱮᱥ ᱠᱟᱨ, ᱟᱨ ᱵᱩᱠ ᱠᱟᱛᱮ ᱟᱵᱚ ᱵᱚᱱ ᱴᱨᱟᱵᱷᱮᱞ ᱵᱩᱡᱷᱟᱹᱣᱟ ᱪᱮᱫ ᱞᱮᱠᱟ ᱥᱮᱱᱚᱜ ᱠᱟᱱᱟ, ᱪᱮᱫ ᱞᱮᱠᱟ ᱵᱟᱝᱟ᱾ ᱛᱚ ᱫᱮᱞᱟ ᱵᱚᱱ ᱮᱦᱚᱵ ᱞᱮ᱾ ᱱᱚᱰᱮᱱᱟᱜ ᱜᱟᱹᱰᱤ ᱧᱮᱞ ᱯᱮ, ᱡᱚᱛᱚ ᱱᱚᱝᱠᱟᱱᱟᱜ ᱜᱟᱹᱰᱤ ᱢᱮᱱᱟᱜᱼᱟ, ᱠᱟᱹᱴᱤᱡ ᱠᱟᱹᱴᱤᱡᱟᱜ, ᱠᱟᱹᱴᱤᱡ ᱠᱟᱹᱴᱤᱡᱟᱜ᱾ ᱱᱚᱣᱟ ᱡᱚᱛᱚ ᱵᱮᱴᱨᱤ ᱛᱮ ᱥᱮᱱᱚᱜᱼᱟ᱾ ᱛᱚ ᱱᱚᱝᱠᱟᱱᱟᱜ ᱜᱟᱹᱰᱤ ᱢᱤᱫᱴᱟᱝ ᱦᱟᱛᱟᱣ ᱠᱟᱛᱮ ᱚᱲᱟᱜ ᱨᱤᱧ ᱫᱚᱦᱚ ᱠᱟᱜᱼᱟ ᱟᱨ ᱞᱟᱜᱟ ᱵᱟᱲᱟᱭᱟᱹᱧ᱾ ᱱᱩᱭ ᱫᱚ ᱮᱠᱪᱩᱭᱮᱞᱤ ᱥᱟᱯᱷᱟ ᱦᱚᱲ ᱠᱟᱱᱟᱭ᱾ ᱛᱚ ᱱᱚᱰᱮ ᱮᱠᱪᱩᱭᱮᱞᱤ ᱡᱟᱦᱟᱸ ᱞᱮᱠᱟ ᱟᱵᱚ ᱚᱱᱛᱮ ᱨᱮ BMC ᱛᱟᱦᱮᱱᱟ, ᱡᱚᱛᱚᱣᱟᱜ ᱱᱚᱣᱟ ᱛᱟᱭ ᱜᱟᱹᱰᱤ ᱣᱟᱞᱟ, ᱠᱟᱪᱲᱟ ᱣᱟᱞᱟ ᱜᱟᱹᱰᱤ, ᱠᱟᱪᱲᱟ ᱣᱟᱞᱟ ᱟᱭᱟ ᱜᱷᱟᱨ ᱥᱮ ᱠᱟᱪᱲᱟ ᱱᱤᱠᱟᱞ ᱩᱱᱠᱩ᱾ ᱟᱨ ᱠᱞᱤᱯ ᱛᱤ ᱨᱮ ᱥᱟᱵ ᱟᱠᱟᱫ ᱟᱭ, ᱚᱱᱟ ᱠᱞᱤᱯ ᱛᱮ ᱯᱩᱨᱟᱹ ᱥᱟᱯᱷᱟᱭᱮᱫᱼᱟᱭ᱾ ᱥᱮᱱ ᱮᱱᱟᱭ ᱱᱤᱛᱚᱝ ᱫᱚ᱾ ᱮᱠᱪᱩᱭᱮᱞᱤ ᱢᱤᱫᱴᱟᱝ ᱜᱟᱹᱰᱤᱧ ᱵᱩᱠ ᱟᱠᱟᱫᱼᱟ, ᱧᱮᱞᱮᱫᱼᱟ ᱦᱤᱡᱩᱜ ᱠᱟᱱᱟᱭ᱾ ᱱᱚᱣᱟ ᱥᱟᱞᱟᱜ ᱛᱮ ᱰᱨᱟᱭᱵᱷᱟᱨ ᱦᱤᱡᱩᱜᱼᱟ ᱥᱮ ᱵᱟᱝᱟ ᱵᱟᱹᱧ ᱵᱟᱰᱟᱭᱟ᱾ ᱯᱟᱨᱴᱤᱠᱩᱞᱟᱨ ᱠᱤᱪᱷᱩ ᱜᱟᱱ ᱮᱨᱤᱭᱟ ᱢᱮᱱᱟᱜᱼᱟ, ᱚᱸᱰᱮ ᱜᱮ ᱰᱨᱟᱭᱵᱷᱟᱨ ᱞᱮᱥ ᱡᱤᱱᱤᱥ ᱥᱮᱱᱚᱜ ᱠᱟᱱᱟ, ᱰᱨᱟᱭᱵᱷᱟᱨ ᱠᱟᱨ ᱥᱮᱱᱚᱜ ᱠᱟᱱᱟ᱾ ᱛᱚ ᱧᱮᱞ ᱞᱮᱜᱤᱧ ᱦᱟᱯᱮ, ᱛᱟᱺᱜᱤ ᱠᱟᱜ ᱟᱹᱧ᱾ ᱵᱚᱠᱟ ᱜᱤᱫᱽᱨᱟᱹ ᱞᱮᱠᱟ ᱚᱱᱟ ᱜᱟᱹᱰᱤᱧ ᱛᱟᱺᱜᱤ ᱠᱟᱜᱼᱟ, ᱦᱤᱡᱩᱜ ᱠᱟᱱᱟ, ᱦᱟᱯᱮ 10 ᱢᱤᱱᱤᱴ ᱨᱮ ᱥᱮᱴᱮᱨᱚᱜᱼᱟ ᱞᱟᱹᱭᱮᱜᱼᱟ᱾ ᱵᱟᱴ ᱯᱩᱭᱥᱟᱹ ᱪᱮᱫ ᱞᱮᱠᱟᱭ ᱦᱟᱛᱟᱣᱟ ᱤᱧ ᱪᱮᱫ ᱦᱚᱸ ᱵᱟᱹᱧ ᱵᱩᱡᱷᱟᱹᱣᱟ᱾ 34 ᱨᱩᱵᱮᱞ, ᱛᱚ ᱞᱟᱜᱽᱵᱷᱟᱜᱽ ᱚᱱᱟ ᱛᱤᱱᱟᱹᱜ ᱦᱩᱭᱩᱜ ᱠᱟᱱᱟ? 10 ᱨᱩᱵᱮᱞ ᱠᱷᱟᱱ 100, 200, 300, 400 ᱴᱟᱠᱟ ᱜᱟᱱ ᱦᱩᱭᱩᱜ ᱠᱟᱱᱟ᱾ ᱛᱚ ᱱᱟᱣᱟ ᱱᱟᱣᱟ ᱮᱠᱥᱯᱤᱨᱤᱭᱮᱱᱥ ᱤᱧ ᱪᱮᱫᱚᱜ ᱠᱟᱹᱱᱟᱹᱧ, ᱦᱟᱯᱮ ᱧᱮᱞ ᱞᱟᱹᱜᱤᱫ ᱤᱧ ᱦᱮᱡ ᱞᱮᱱ ᱜᱮ ᱜᱟᱹᱰᱤ᱾ 10 ᱢᱤᱱᱤᱴ, ᱳᱠᱮ, ᱣᱮᱴ ᱞᱮᱜᱮ ᱵᱚᱱ, ᱦᱮᱸ ᱥᱮ᱾ ᱱᱚᱰᱮ ᱟᱵᱚᱣᱟᱜ ᱜᱟᱹᱰᱤ ᱦᱮᱡ ᱟᱠᱟᱱᱟ, ᱧᱮᱞ ᱫᱟᱲᱮᱭᱟᱜ ᱠᱟᱱᱟ ᱯᱮ, ᱨᱮᱰᱟᱨ ᱞᱟᱜᱟᱣ ᱟᱠᱟᱱᱟ ᱟᱨ ᱱᱚᱝᱠᱟ ᱠᱤᱪᱷᱩ ᱢᱮᱱᱟᱜᱼᱟ, ᱢᱮᱱᱠᱷᱟᱱ ᱱᱚᱣᱟ ᱵᱷᱤᱛᱤᱨ ᱨᱮᱫᱚ ᱰᱨᱟᱭᱵᱷᱟᱨ ᱢᱮᱱᱟᱭᱟ ᱯᱟᱞᱮ᱾ ᱦᱮᱡ ᱠᱟᱛᱮ ᱫᱩᱲᱩᱵ ᱮᱱᱟᱹᱧ ᱯᱷᱟᱭᱱᱟᱞᱤ᱾ ᱡᱩᱫᱤ ᱜᱟᱹᱰᱤᱧ ᱫᱮᱠᱷᱟᱣ ᱟᱯᱮᱭᱟ ᱵᱷᱟᱹᱭ, ᱵᱚᱦᱚᱜ ᱠᱷᱟᱨᱟᱯ᱾ ᱱᱚᱰᱮ ᱮᱠᱪᱩᱭᱮᱞᱤ ᱦᱮᱡ ᱠᱟᱛᱮ ᱱᱚᱣᱟ ᱯᱷᱳᱱ ᱨᱮᱜᱮ ᱟᱱᱞᱚᱠ ᱵᱟᱠᱷᱨᱟ ᱛᱟᱦᱮᱸ ᱞᱮᱱᱟ, ᱰᱳᱨ ᱟᱱᱞᱚᱠ ᱵᱟᱠᱷᱨᱟ ᱦᱚᱸ᱾ ᱰᱳᱨ ᱟᱱᱞᱚᱠ ᱠᱮᱜ ᱟᱹᱧ, ᱛᱟᱨᱯᱚᱨᱮ ᱱᱚᱰᱮ ᱨᱟᱭᱤᱰ ᱵᱟᱠᱷᱨᱟ ᱯᱩᱱᱭᱟᱹ ᱯᱷᱳᱱ ᱱᱚᱢᱵᱚᱨ ᱤᱧ ᱢᱟᱨᱟᱣ ᱠᱮᱜᱼᱟ ᱛᱤᱧ, ᱞᱟᱥᱴ ᱰᱤᱡᱤᱴ ᱛᱤᱧ᱾ ᱛᱟᱨᱯᱚᱨᱮ ᱨᱟᱭᱤᱰ ᱥᱴᱟᱨᱴ ᱤᱧ ᱢᱟᱨᱟᱣ ᱠᱮᱜᱼᱟ, ᱟᱡ ᱟᱡ ᱛᱮᱜᱮ ᱪᱟᱹᱞᱩᱭᱮᱱᱟ᱾ ᱵᱟᱴ ᱱᱩᱭ ᱫᱚ ᱢᱤᱫᱴᱟᱝ ᱰᱮᱢᱳ ᱰᱨᱟᱭᱵᱷᱟᱨ ᱠᱚ ᱫᱚᱦᱚ ᱟᱠᱟᱫᱮᱭᱟ ᱠᱤ ᱥᱮᱯᱴᱤ ᱯᱷᱤᱪᱟᱨᱥ ᱵᱟᱠᱷᱨᱟ᱾ ᱛᱚ ᱚᱸᱰᱮ ᱧᱮᱞ ᱯᱮ, ᱜᱟᱹᱰᱤ ᱫᱚ ᱟᱡ ᱟᱡ ᱛᱮᱜᱮ ᱥᱴᱤᱭᱟᱨᱤᱝ ᱟᱹᱪᱩᱨᱚᱜ ᱠᱟᱱᱟ ᱦᱟᱱᱛᱮ ᱱᱟᱛᱮ, ᱦᱟᱱᱛᱮ ᱱᱟᱛᱮ᱾ ᱟᱨ ᱱᱚᱰᱮ ᱠᱤᱪᱷᱩ ᱰᱤᱥᱯᱞᱮ ᱞᱟᱜᱟᱣ ᱟᱠᱟᱱᱟ, ᱟᱨ ᱱᱚᱣᱟ ᱯᱟᱥᱴᱟ ᱨᱮᱦᱚᱸ ᱰᱤᱥᱯᱞᱮ ᱞᱟᱜᱟᱣ ᱟᱠᱟᱱᱟ, ᱟᱨ ᱜᱚᱴᱟ ᱯᱟᱲᱟ ᱠᱮᱢᱨᱟ ᱠᱚ ᱞᱟᱜᱟᱣ ᱟᱠᱟᱱᱟ᱾ ᱱᱚᱰᱮ ᱧᱮᱞ ᱯᱮ, ᱢᱤᱫᱴᱟᱝ ᱠᱮᱢᱨᱟ ᱢᱮᱱᱟᱜᱼᱟ, ᱱᱚᱣᱟ ᱛᱟᱭᱚᱢ ᱨᱮ ᱢᱤᱫᱴᱟᱝ ᱠᱮᱢᱨᱟ ᱢᱮᱱᱟᱜᱼᱟ᱾ ᱛᱚ ᱱᱚᱰᱮ ᱜᱟᱹᱰᱤ ᱛᱤᱱᱟᱹᱜ ᱴᱤ ᱚᱠᱟ ᱥᱮᱫ ᱥᱮᱱᱚᱜ ᱠᱟᱱᱟ ᱡᱚᱛᱚᱣᱟᱜ ᱮ ᱫᱮᱠᱷᱟᱣᱮᱜᱼᱟ᱾ ᱛᱚ ᱚᱱᱠᱟ ᱢᱮᱱᱟᱜᱼᱟ, ᱧᱮᱞ ᱯᱮ, ᱱᱚᱣᱟ ᱱᱚᱝᱠᱟ ᱟᱡ ᱟᱡ ᱛᱮᱜᱮ ᱥᱮᱱᱚᱜ ᱠᱟᱱᱟ ᱜᱚᱴᱟ᱾ ᱛᱚ ᱱᱚᱝᱠᱟ ᱰᱨᱟᱭᱵᱷᱟᱨᱞᱮᱥ ᱠᱟᱨ ᱵᱷᱟᱹᱭ, ᱧᱮᱞ ᱯᱮ, ᱟᱡ ᱟᱡ ᱛᱮᱜᱮ ᱚᱱᱟ ᱴᱟᱨᱡᱮᱱ ᱫᱟ ᱣᱟᱱᱰᱟᱨ ᱠᱟᱨ ᱞᱮᱠᱟ ᱯᱩᱨᱟᱹ ᱥᱴᱤᱭᱟᱨᱤᱝ ᱮ ᱟᱹᱪᱩᱨᱮᱜᱼᱟ ᱟᱡ ᱟᱡ ᱛᱮᱜᱮ᱾ ᱧᱮᱞ ᱯᱮ ᱱᱟᱦᱟᱜ, ᱢᱤᱫᱴᱟᱝ ᱴᱟᱨᱱᱤᱝ ᱡᱚᱠᱷᱚᱱ ᱦᱤᱡᱩᱜᱼᱟ ᱱᱟᱦᱟᱜ, ᱩᱱ ᱡᱚᱠᱷᱚᱱ ᱤᱧ ᱫᱮᱠᱷᱟᱣ ᱟᱯᱮᱭᱟ ᱚᱠᱟ ᱞᱮᱠᱟ ᱟᱹᱪᱩᱨᱮᱜᱼᱟ᱾ ᱛᱚ ᱱᱚᱣᱟ ᱨᱮᱢᱟ ᱮᱠᱪᱩᱭᱮᱞᱤ ᱥᱮᱯᱴᱤ ᱰᱨᱟᱭᱵᱷᱟᱨ ᱢᱮᱱᱟᱭᱟ, ᱵᱟᱴ ᱢᱟᱲᱟᱝ ᱟᱨ ᱢᱤᱫᱴᱟᱝ ᱜᱟᱹᱰᱤ ᱴᱷᱮᱱ ᱤᱧ ᱥᱮᱱᱚᱜᱼᱟ ᱱᱟᱦᱟᱜ, ᱟᱨ ᱢᱤᱫᱴᱟᱝ ᱜᱟᱹᱰᱤᱧ ᱵᱩᱠᱟ, ᱡᱟᱦᱟᱸ ᱨᱮᱫᱚ ᱮᱠᱪᱩᱭᱮᱞᱤ ᱰᱨᱟᱭᱵᱷᱟᱨ ᱟᱞᱚᱭ ᱛᱟᱦᱮᱸ ᱠᱚᱜ ᱢᱟ᱾ ᱤᱧ ᱫᱚ ᱫᱚᱨᱠᱟᱨ ᱰᱨᱟᱭᱵᱷᱟᱨ ᱚᱠᱚᱭ ᱦᱚᱸ ᱟᱞᱚᱭ ᱫᱩᱲᱩᱵ ᱠᱚᱜᱼᱟ, ᱥᱮᱯᱴᱤ ᱰᱨᱟᱭᱵᱷᱟᱨ ᱦᱚᱸ ᱵᱟᱝ, ᱟᱡ ᱟᱡ ᱛᱮᱜᱮ ᱜᱟᱹᱰᱤ ᱤᱫᱤᱭᱤᱧ ᱢᱟᱭ᱾ ᱛᱚ ᱥᱮᱱ ᱞᱮᱱ ᱜᱤᱧ ᱦᱟᱯᱮ ᱟᱨ ᱱᱮᱠᱥᱴ ᱞᱳᱠᱮᱥᱚᱱ ᱴᱷᱮᱱ᱾ ᱮᱠᱪᱩᱭᱮᱞᱤ ᱚᱱᱟ ᱜᱟᱹᱰᱤ ᱟᱬᱜᱚ ᱦᱚᱴᱚ ᱠᱟᱹᱫᱤᱧᱟ, ᱦᱮᱡ ᱠᱟᱛᱮ ᱟᱨ ᱢᱤᱫᱴᱟᱝ ᱜᱟᱹᱰᱤᱧ ᱵᱩᱠ ᱠᱮᱜᱼᱟ, ᱪᱮᱫᱟᱜ ᱥᱮ ᱤᱧ ᱡᱚᱠᱷᱚᱱ ᱵᱷᱳᱨ ᱚᱱᱟ ᱵᱤᱱᱟᱹ ᱰᱨᱟᱭᱵᱷᱟᱨ ᱣᱟᱞᱟ ᱜᱟᱹᱰᱤ ᱨᱮ ᱵᱟᱹᱧ ᱫᱩᱲᱩᱵ ᱟᱠᱟᱱᱟ, ᱤᱧ ᱢᱟ ᱵᱮᱥ ᱜᱤᱧ ᱵᱟᱹᱧ ᱵᱩᱡᱷᱟᱹᱣᱮᱜᱼᱟ᱾ ᱛᱚ ᱨᱳᱵᱳᱴᱤᱠ ᱜᱟᱹᱰᱤ᱾ ᱛᱚ ᱱᱤᱛᱚᱝ ᱟᱨ ᱢᱤᱫᱴᱟᱝ ᱜᱟᱹᱰᱤ ᱦᱤᱡᱩᱜ ᱠᱟᱱᱟ, ᱚᱱᱟ ᱜᱟᱹᱰᱤ ᱫᱚ ᱱᱟᱦᱟᱜ ᱰᱨᱟᱭᱵᱷᱟᱨᱞᱮᱥ ᱠᱟᱱᱟ ᱠᱚ ᱞᱟᱹᱭᱮᱜᱼᱟ᱾ ᱛᱚ ᱱᱚᱣᱟ ᱜᱟᱹᱰᱤ ᱫᱚ ᱰᱨᱟᱭᱵᱷᱟᱨᱞᱮᱥ ᱦᱩᱭᱮᱱᱟ, ᱛᱮᱦᱮᱧ ᱫᱤᱱ ᱵᱮᱱᱟᱣ ᱮᱱᱟ ᱛᱤᱧ᱾ ᱛᱚ ᱪᱚᱞᱚ ᱣᱮᱴ ᱠᱟᱜ ᱟᱹᱧ, ᱮᱠᱥᱟᱭᱴᱮᱰ ᱢᱤᱱᱟᱹᱧᱟ ᱠᱤ ᱵᱤᱱᱟᱹ ᱰᱨᱟᱭᱵᱷᱟᱨ ᱛᱮ ᱚᱠᱟ ᱞᱮᱠᱟᱭ ᱤᱫᱤᱭᱤᱧᱟ᱾ ᱱᱚᱣᱟ ᱫᱚ ᱨᱳᱵᱳᱴᱤᱠ ᱠᱟᱨ ᱦᱮᱡ ᱠᱟᱛᱮ ᱥᱮᱴᱮᱨ ᱠᱟᱱᱟ᱾ ᱱᱚᱣᱟ ᱨᱮ ᱰᱨᱟᱭᱵᱷᱟᱨ ᱵᱟᱹᱱᱩᱜ ᱠᱚᱣᱟ, ᱵᱤᱱᱟᱹ ᱰᱨᱟᱭᱵᱷᱟᱨ ᱛᱮ ᱪᱟᱭᱱᱟ ᱵᱷᱤᱛᱟᱹᱨ ᱨᱮ, ᱥᱤᱴᱤ ᱵᱷᱤᱛᱟᱹᱨ ᱨᱮ ᱱᱤᱛᱚᱜ ᱵᱚ ᱴᱨᱟᱵᱷᱮᱞ ᱞᱟᱹᱜᱤᱫ᱾ ᱟᱨ ᱪᱚᱴ ᱨᱮ ᱧᱮᱞᱮᱫ ᱯᱮ ᱨᱮᱰᱟᱨ ᱠᱚ ᱞᱟᱜᱟᱣ ᱟᱠᱟᱱᱟ, ᱦᱮᱡ ᱥᱮᱴᱮᱨ ᱮᱱᱟ ᱯᱷᱟᱭᱱᱟᱞᱤ᱾ ᱪᱚᱞᱚ ᱪᱚᱞᱚ ᱪᱚᱞᱚ, ᱫᱩᱲᱩᱵ ᱞᱮᱱ ᱜᱮᱵᱚᱱ᱾ ᱱᱚᱰᱮ ᱟᱱᱞᱚᱠ ᱤᱧ ᱢᱟᱨᱟᱣ ᱠᱮᱜᱼᱟ, ᱱᱚᱰᱮ ᱰᱳᱨ ᱛᱤᱧ ᱟᱱᱞᱚᱠ ᱮᱱᱟ᱾ ᱛᱚ ᱫᱮᱞᱟ ᱵᱚᱱ ᱵᱷᱤᱛᱨᱤ ᱛᱮᱵᱚᱱ ᱥᱮᱱ ᱞᱮᱱ ᱜᱮ᱾ ᱛᱚ ᱰᱳᱨ ᱟᱱᱞᱚᱠ ᱮᱱᱟ ᱱᱤᱛᱚᱝ᱾ ᱮᱠᱪᱩᱭᱮᱞᱤ 8930᱾ ᱛᱚ ᱱᱚᱰᱮ ᱤᱧᱟᱹᱜ ᱮᱠᱪᱩᱭᱮᱞᱤ ᱞᱟᱥᱴ ᱯᱷᱳᱱ ᱱᱚᱢᱵᱚᱨ ᱤᱧ ᱢᱟᱨᱟᱣᱟ ᱱᱤᱛᱚᱝ, ᱢᱟᱨᱟᱣ ᱠᱮᱜ ᱟᱹᱧ᱾ Tap start to begin your autonomous ride. ᱛᱚ ᱱᱤᱛᱚᱝ ᱤᱧ ᱯᱷᱳᱱ ᱱᱚᱢᱵᱚᱨ ᱤᱧ ᱢᱟᱨᱟᱣ ᱠᱮᱜᱼᱟ, ᱱᱤᱛᱚᱝ ᱥᱴᱟᱨᱴ ᱨᱟᱭᱤᱰ᱾ ᱟᱨ ᱠᱚᱱᱯᱷᱟᱨᱢ ᱞᱮᱠᱷᱟᱱ ᱜᱮ ᱨᱟᱭᱰᱤᱝ ᱥᱴᱟᱨᱴᱚᱜᱼᱟ᱾ ᱱᱚᱛᱮ ᱨᱮ ᱧᱮᱞ ᱯᱮ, ᱰᱨᱟᱭᱵᱷᱟᱨ ᱚᱠᱚᱭ ᱦᱚᱸ ᱵᱟᱹᱱᱩᱜ ᱠᱚᱣᱟ᱾ ᱛᱚ भाई, चल ना भाई, चल ना भाई, देखो भाई, ଆପେ ଆପେ ବୁଲେଇଲା ଗାଡ଼ି। ଏ ଭାଇ। ଏ ଭାଇ, ଆପେ ଆପେ ବୁଲେଇଲା। ᱱᱚᱣᱟ ᱫᱚ ᱦᱩᱭᱩᱜ ᱠᱟᱱᱟ ᱯᱷᱤᱭᱩᱪᱟᱨ, ᱠᱤ ᱤᱧ ᱫᱩᱲᱩᱵ ᱟᱠᱟᱱᱟᱹᱧ ᱛᱟᱭᱚᱢ ᱨᱮ, ᱜᱟᱹᱰᱤ ᱤᱫᱤᱭᱤᱧ ᱠᱟᱱᱟᱭ, ᱵᱟᱴ ᱰᱨᱟᱭᱵᱷᱟᱨ ᱫᱚ ᱚᱠᱚᱭ ᱦᱚᱸ ᱵᱟᱹᱱᱩᱜ ᱠᱚᱣᱟ᱾ ᱧᱮᱞ ᱟᱯᱮ, ᱟᱨ ᱧᱮᱞ ᱯᱮ, ᱱᱚᱰᱮ ᱤᱧ ᱜᱮ ᱱᱚᱰᱮ ᱠᱷᱚᱱᱤᱧ ᱠᱚᱱᱴᱨᱳᱞᱟ, ᱟᱨ ᱱᱚᱰᱮ ᱧᱮᱞ ᱯᱮ, ᱚᱠᱚᱭ ᱦᱚᱸ ᱰᱨᱟᱭᱵᱷᱟᱨ ᱵᱟᱹᱱᱩᱜ ᱠᱚᱣᱟ, ᱯᱩᱨᱟᱹ ᱠᱷᱟᱹᱞᱤ ᱜᱮᱭᱟ᱾ ᱟᱡ ᱛᱮᱜᱮ ᱨᱟᱭᱤᱴ ᱴᱟᱨᱱ ᱮ ᱦᱟᱛᱟᱣᱮᱜᱼᱟ᱾ ᱧᱮᱞ ᱯᱮ, ᱱᱤᱛᱚᱝ ᱨᱟᱭᱤᱴ ᱴᱟᱨᱱ ᱮ ᱦᱟᱛᱟᱣᱟ᱾ ᱧᱮᱞ ᱯᱮ, ᱱᱚᱛᱮ ᱨᱟᱭᱤᱴ ᱥᱮᱫ ᱮ ᱟᱹᱪᱩᱨᱮᱜᱼᱟ, ᱯᱩᱨᱟᱹ ᱨᱟᱭᱤᱴ ᱴᱟᱨᱱ ᱮ ᱦᱟᱛᱟᱣ ᱠᱮᱜᱼᱟ᱾ ᱳᱠᱮ, ᱪᱚᱞᱚ ᱵᱷᱟᱹᱭ, ᱵᱚᱛᱚᱨᱤᱧ ᱵᱩᱡᱷᱟᱹᱣᱟ ᱟᱞᱚᱭ ᱮᱠᱥᱤᱰᱮᱱᱴ ᱢᱟ᱾ ᱳ ᱜᱚᱰ᱾ ᱛᱚ ᱱᱚᱰᱮ ᱧᱮᱞ ᱯᱮ, ᱥᱤᱜᱽᱱᱟᱞ ᱢᱮᱱᱟᱜᱼᱟ, ᱱᱚᱰᱮ ᱠᱷᱚᱱ ᱦᱚᱸ ᱟᱨᱦᱚᱸ ᱟᱡ ᱛᱮ ᱟᱡ ᱛᱮᱜᱮ ᱥᱮᱱᱚᱜᱼᱟ᱾ ᱱᱤᱛᱚᱝ ᱫᱚ ᱥᱤᱴᱤ ᱵᱷᱤᱛᱟᱹᱨ, ᱢᱮᱱ ᱥᱤᱴᱤ ᱵᱷᱤᱛᱟᱹᱨ ᱱᱟᱦᱟᱜ ᱞᱮ ᱥᱮᱱᱚᱜ ᱠᱟᱱᱟ᱾ ᱟᱨ ᱫᱷᱟᱨᱮ ᱨᱮ ᱢᱤᱫᱴᱟᱝ ᱜᱟᱹᱰᱤ ᱛᱤᱸᱜᱩ ᱟᱠᱟᱱᱟ᱾ ᱛᱚ ᱯᱩᱨᱟᱹ ᱯᱟᱨᱯᱷᱮᱠᱴ ᱯᱟᱨᱠᱤᱝ ᱠᱟᱛᱮ ᱛᱤᱸᱜᱩ ᱟᱠᱟᱫᱼᱟᱭ᱾ ᱟᱨ ᱟᱨᱦᱚᱸ ᱥᱤᱜᱽᱱᱟᱞ ᱠᱷᱩᱞᱟᱹᱣ ᱠᱷᱟᱱ ᱜᱮ ᱟᱨᱦᱚᱸ ᱟᱡ ᱟᱡ ᱛᱮᱜᱮ ᱥᱮᱱᱚᱜᱼᱟ᱾ ᱡᱮ ᱫᱮᱠᱷᱟᱣᱮᱫᱼᱟ ᱛᱤᱱᱟᱹᱜ ᱴᱤ ᱜᱟᱹᱰᱤ ᱛᱤᱸᱜᱩ ᱟᱠᱟᱱᱟ, ᱛᱤᱱᱟᱹᱜ ᱴᱤ ᱜᱟᱹᱰᱤ ᱵᱟᱝᱟ᱾ ᱛᱚ ᱱᱚᱰᱮ ᱡᱚᱛᱚ ᱦᱚᱲ, ᱦᱚᱲ ᱛᱤᱱᱟᱹᱜ ᱠᱚ ᱛᱟᱲᱟᱢ ᱟᱠᱟᱫᱼᱟ, ᱡᱚᱛᱚ ᱠᱤᱪᱷᱩ ᱰᱤᱴᱮᱞᱤᱝ, ᱫᱟᱨᱮ ᱚᱠᱟ ᱥᱮᱫ ᱛᱮ, ᱫᱷᱤᱨᱤ ᱚᱠᱟ ᱥᱮᱫ ᱛᱮ, ᱡᱚᱛᱚᱣᱟᱜ ᱯᱩᱨᱟᱹ ᱯᱨᱚᱯᱚᱨᱞᱤ᱾ ᱛᱚ ᱱᱤᱛᱚᱝ ᱜᱟᱹᱰᱤ ᱧᱮᱞ ᱯᱮ ᱱᱟᱦᱟᱜ, ᱞᱮᱯᱷᱴ ᱴᱟᱨᱱ ᱮ ᱦᱟᱛᱟᱣᱟ᱾ ᱧᱮᱞ ᱯᱮ, ᱦᱟᱸᱰᱮ ᱦᱚᱨᱮ ᱧᱟᱢ ᱠᱮᱜᱼᱟ, ᱟᱡ ᱟᱡ ᱛᱮᱜᱮ ᱞᱮᱯᱷᱴ ᱴᱟᱨᱱ ᱮ ᱥᱟᱵ ᱠᱮᱜᱼᱟ᱾ ᱟᱯᱮ ᱯᱮ ᱩᱭᱦᱟᱹᱨᱮᱜᱼᱟ ᱯᱟᱞᱮ ᱜᱟᱹᱰᱤ ᱛᱤᱱᱟᱹᱜ ᱥᱯᱤᱰ ᱛᱮ ᱥᱮᱱ ᱞᱮᱱᱟ? ᱦᱟᱨᱥᱞᱤ 80 ᱥᱯᱤᱰ ᱫᱷᱟᱹᱵᱤᱡ ᱥᱮᱱ ᱞᱮᱱᱟ ᱜᱟᱹᱰᱤ᱾ ᱛᱚ ᱱᱤᱛᱚᱝ ᱥᱮᱴᱮᱨ ᱮᱱᱟᱹᱧ, ᱧᱮᱞ ᱞᱟᱹᱜᱤᱫ ᱟᱬᱜᱚ᱾ ᱱᱚᱰᱮ ᱧᱮᱞ ᱫᱟᱲᱮᱭᱟᱜ ᱠᱟᱱᱟ ᱯᱮ, ᱜᱟᱹᱰᱤ ᱵᱟᱹᱜᱤ ᱠᱟᱛᱮᱧ ᱥᱮᱱᱚᱜ ᱠᱟᱱᱟ, ᱟᱬᱜᱚᱭᱮᱱᱟᱹᱧ᱾ ᱛᱚ ᱜᱟᱹᱰᱤ ᱨᱮ ᱱᱤᱛᱚᱝ ᱦᱚᱸ ᱚᱠᱚᱭ ᱦᱚᱸ ᱵᱟᱹᱱᱩᱜ ᱠᱚᱣᱟ᱾ ᱧᱮᱞ ᱯᱮ, ᱱᱤᱛᱚᱝ ᱜᱟᱹᱰᱤ ᱟᱡ ᱟᱡ ᱛᱮᱜᱮ ᱱᱟᱦᱟᱜ, ᱧᱮᱞ ᱠᱮᱜᱼᱟ ᱯᱮ, ᱟᱡ ᱟᱡ ᱛᱮᱜᱮ ᱥᱮᱱ ᱮᱱᱟ᱾ ᱥᱮᱱ ᱮᱱᱟ ᱟᱡ ᱟᱡ ᱛᱮᱜᱮ᱾ ᱣᱟᱣ! ᱛᱮᱜᱮ ᱥᱮᱱ ᱮᱱᱟ, ᱧᱮᱞ ᱠᱮᱜᱼᱟ ᱯᱮ, ᱟᱡ ᱟᱡ ᱛᱮᱜᱮ ᱟᱹᱜᱩ ᱦᱚᱴᱚ ᱠᱟᱜ ᱵᱚᱱᱟ᱾ ᱛᱚ ᱱᱚᱣᱟ ᱫᱚ ᱦᱩᱭᱩᱜ ᱠᱟᱱᱟ ᱯᱷᱤᱭᱩᱪᱟᱨ᱾ ᱛᱚ ᱰᱨᱟᱭᱵᱷᱟᱨ ᱦᱚᱸ ᱫᱚᱨᱠᱟᱨ ᱵᱟᱝᱟ, ᱪᱮᱫ ᱦᱚᱸ ᱫᱚᱨᱠᱟᱨ ᱵᱟᱝᱟ᱾ ᱟᱹᱰᱤ ᱰᱤᱯᱷᱟᱨᱮᱱᱴ, ᱤᱧᱟᱹᱜ ᱞᱟᱭᱤᱯᱷ ᱨᱮᱭᱟᱜ ᱡᱚᱛᱚ ᱠᱷᱚᱱ ᱵᱷᱮᱜᱟᱨ ᱮᱠᱥᱯᱤᱨᱤᱭᱮᱱᱥ ᱛᱮᱦᱮᱧ ᱦᱟᱛᱟᱣ ᱠᱮᱜᱼᱟ᱾ ᱪᱮᱫ ᱤᱧ ᱞᱟᱹᱭᱟ, ᱟᱹᱰᱤ ᱠᱩᱥᱤ ᱢᱤᱱᱟᱹᱧᱟ᱾ ᱛᱚ ᱢᱟᱲᱟᱝ ᱥᱮᱫ ᱵᱚᱱ ᱨᱚᱯᱚᱲ ᱠᱟᱱᱟ, ᱠᱟᱹᱴᱤᱡ ᱨᱮᱥᱴ ᱤᱧ ᱦᱟᱛᱟᱣ ᱞᱮᱜᱮ, ᱥᱟᱦᱮᱫ ᱧᱚᱜ ᱞᱮᱜᱤᱧ, ᱠᱩᱥᱤ ᱨᱮᱭᱟᱜ ᱥᱟᱦᱮᱫ᱾ ᱤᱧ ᱱᱚᱣᱟ ᱜᱟᱹᱰᱤ ᱛᱤᱧ ᱦᱮᱡ ᱞᱮᱱᱟ, ᱧᱮᱞ ᱯᱮ, ᱯᱨᱚᱯᱚᱨᱞᱤ ᱦᱮᱡ ᱠᱟᱛᱮ ᱯᱟᱨᱠᱤᱝ ᱟᱠᱟᱫ, ᱱᱚᱣᱟ ᱵᱷᱤᱛᱨᱤ ᱨᱮ ᱰᱨᱟᱭᱵᱷᱟᱨ ᱵᱟᱹᱱᱩᱜ ᱮᱭᱟ, ᱤᱧ ᱱᱚᱰᱮ ᱠᱷᱚᱱᱤᱧ ᱧᱮᱞ ᱧᱟᱢ ᱫᱟᱲᱮᱭᱟᱭ ᱠᱟᱱᱟ᱾ ᱦᱚᱲᱟᱜ ᱜᱟᱹᱰᱤ ᱡᱟᱦᱟᱸ ᱞᱮᱠᱟ ᱯᱟᱨᱠᱤᱝ ᱟᱠᱟᱱᱟ, ᱚᱱᱠᱟ ᱨᱮ ᱱᱤᱛᱚᱝ ᱱᱟᱦᱟᱜ ᱞᱮᱯᱷᱴ ᱤᱱᱰᱤᱠᱮᱴᱚᱨ ᱮᱢ ᱟᱠᱟᱫ, ᱟᱡ ᱞᱮᱯᱷᱴ ᱛᱮ ᱱᱟᱦᱟᱜ ᱥᱮᱱᱚᱜᱼᱟ᱾ ᱧᱮᱞᱮ ᱯᱮ ᱱᱚᱛᱮ, ᱟᱡ ᱟᱡ ᱛᱮᱜᱮ᱾ ᱧᱮᱞ ᱯᱮ, ᱜᱟᱹᱰᱤ ᱪᱟᱹᱞᱩᱭᱮᱱᱟ, ᱢᱟᱲᱟᱝ ᱜᱟᱹᱰᱤ ᱥᱮᱱ ᱮᱱᱟ, ᱱᱩᱭ ᱱᱤᱛᱚᱝ ᱮ ᱥᱮᱱᱚᱜᱼᱟ᱾ ᱦᱚᱸ, ᱪᱟᱞᱚ, ᱥᱮᱱ ᱮᱱᱟᱭ᱾ ᱥᱮᱱᱚᱜ ᱢᱮ, ᱥᱮᱱᱚᱜ ᱢᱮ, ᱥᱮᱱᱚᱜ ᱢᱮ᱾ ᱥᱮᱱ ᱮᱱᱟᱭ, ᱧᱮᱞ ᱠᱮᱫᱮᱭᱟ ᱯᱮ, ᱧᱮᱞ ᱯᱮ ᱱᱤᱛᱚᱝ ᱟᱡ ᱞᱮᱯᱷᱴ ᱮ ᱦᱟᱛᱟᱣᱟ᱾ ᱛᱚ ᱟᱡ ᱟᱡ ᱛᱮᱜᱮ ᱧᱮᱞ ᱯᱮ ᱞᱮᱯᱷᱴ ᱮ ᱦᱟᱛᱟᱣ ᱠᱮᱜᱼᱟ᱾ ᱧᱮᱞ ᱯᱮ᱾ ᱳᱠᱮ, ᱤᱭᱩ ᱴᱟᱨᱱ ᱮ ᱢᱟᱨᱟᱣ ᱠᱮᱜᱼᱟ᱾ ᱯᱩᱨᱟᱹ ᱨᱩᱞ ᱯᱷᱚᱞᱳ ᱠᱟᱛᱮ ᱧᱮᱞ ᱯᱮ ᱛᱤᱱᱟᱹᱜ ᱥᱯᱤᱰ ᱛᱮ ᱥᱮᱱᱚᱜᱼᱟ, ᱧᱮᱞ ᱯᱮ᱾ ᱳ ᱵᱷᱟᱭ, ᱟᱨ ᱱᱚᱣᱟ ᱥᱟᱭᱠᱮᱞ ᱠᱚᱦᱚᱸ ᱯᱮ ᱧᱮᱞᱮᱜᱼᱟ, ᱱᱚᱣᱟ ᱥᱟᱭᱠᱮᱞ ᱠᱚᱦᱚᱸ ᱮᱠᱪᱩᱭᱮᱞᱤ, ᱱᱚᱣᱟ ᱥᱟᱭᱠᱮᱞ ᱠᱚᱦᱚᱸ ᱯᱮ ᱧᱮᱞᱮᱜᱼᱟ, ᱱᱚᱣᱟ ᱥᱟᱭᱠᱮᱞ ᱠᱚᱦᱚᱸ ᱟᱯᱮ ᱚᱱᱞᱟᱭᱤᱱ ᱛᱮᱯᱮ ᱯᱮᱭᱟ ᱟᱨ ᱪᱟᱹᱞᱩᱭᱟ ᱯᱮ, ᱟᱹᱜᱩ ᱠᱟᱛᱮ ᱡᱟᱦᱟᱸ ᱨᱮᱜᱮ ᱯᱮ ᱫᱚᱦᱚ ᱠᱟᱜᱼᱟ, ᱡᱟᱦᱟᱸ ᱨᱮᱜᱮ ᱯᱮ ᱵᱟᱹᱜᱤᱭᱟᱜᱼᱟ ᱯᱮ ᱥᱴᱮᱱᱰ ᱴᱷᱮᱱ, ᱵᱟᱥ ᱵᱟᱹᱜᱤᱭᱟᱜᱼᱟ ᱯᱮ, ᱪᱟᱹᱞᱩ᱾ ᱵᱷᱟᱭ, ᱱᱚᱰᱮ ᱫᱚ ᱪᱟᱭᱱᱟ ᱨᱮᱫᱚ ᱡᱚᱛᱚ ᱠᱤᱪᱷᱩ ᱯᱩᱨᱟᱹ ᱚᱴᱳᱢᱮᱴᱤᱠ᱾ ᱟᱨ ᱪᱟᱭᱱᱟ ᱨᱮ ᱯᱟᱨᱴᱤᱠᱩᱞᱟᱨᱞᱤ ᱠᱤᱪᱷᱤ ᱜᱟᱱ ᱯᱞᱮᱥ ᱨᱮᱜᱮ ᱮᱠᱪᱩᱭᱮᱞᱤ ᱚᱱᱟ L4 ᱜᱟᱹᱰᱤ ᱫᱚ ᱥᱮᱱᱚᱜ ᱠᱟᱱᱟ, ᱡᱟᱦᱟᱸ ᱫᱚ ᱚᱴᱳᱢᱮᱴᱤᱠ ᱜᱟᱹᱰᱤ ᱥᱮᱱᱚᱜ ᱠᱟᱱᱟ᱾ ᱢᱟᱱᱮ ᱡᱚᱛᱚ ᱡᱳᱱ ᱨᱮᱫᱚ ᱵᱟᱝᱟ, ᱪᱮᱫᱟᱜ ᱥᱮ ᱯᱟᱨᱯᱷᱮᱠᱴ ᱨᱳᱰ ᱵᱟᱹᱱᱩᱜ ᱟᱹᱱᱤᱡ᱾ ᱡᱟᱦᱟᱸ ᱞᱮᱠᱟ ᱤᱱᱰᱤᱭᱟ ᱨᱮ ᱱᱤᱛᱚᱝ ᱫᱷᱟᱹᱵᱤᱡ ᱰᱨᱟᱭᱵᱷᱟᱨᱞᱮᱥ ᱭᱟ ᱚᱴᱳ ᱰᱨᱟᱭᱤᱵᱷ ᱠᱟᱨ ᱵᱟᱭ ᱦᱮᱡ ᱟᱠᱟᱱᱟ, ᱪᱮᱫᱟᱜ ᱥᱮ ᱚᱸᱰᱮ ᱢᱟᱱᱮ ᱚᱴᱳᱢᱮᱴᱤᱠ ᱜᱟᱹᱰᱤ ᱵᱟᱝ ᱥᱮᱱ ᱫᱟᱲᱮᱭᱟᱜᱼᱟ᱾ ᱯᱟᱨᱴᱤᱠᱩᱞᱟᱨ ᱠᱤᱪᱷᱩ ᱜᱟᱱ ᱮᱨᱤᱭᱟ ᱨᱮᱫᱚ ᱴᱷᱤᱠ ᱜᱮᱭᱟ, ᱵᱟᱴ ᱚᱸᱰᱮ ᱴᱨᱟᱯᱷᱤᱠ ᱟᱨ ᱤᱭᱟᱹ ᱠᱚ ᱧᱮᱞ ᱠᱟᱛᱮ, ᱟᱨ ᱚᱱᱟ ᱠᱷᱟᱹᱛᱤᱨ ᱟᱹᱣᱨᱤ ᱠᱚ ᱪᱟᱹᱞᱩᱭᱟ᱾ ᱛᱚ ᱱᱚᱰᱮ ᱦᱚᱸ ᱚᱱᱠᱟᱜᱮ ᱪᱟᱭᱱᱟ ᱨᱮᱦᱚᱸ, ᱢᱟᱱᱮ ᱵᱤᱡᱤᱝ ᱨᱮ ᱪᱟᱹᱞᱩ ᱟᱠᱟᱱᱟ, ᱥᱟᱝᱜᱷᱟᱭ ᱨᱮ ᱪᱟᱹᱞᱩ ᱟᱠᱟᱱᱟ, ᱟᱨ ᱚᱠᱟ ᱨᱮᱪᱚ ᱪᱟᱹᱞᱩ ᱟᱠᱟᱱᱟ᱾ ᱵᱟᱴ ᱚᱱᱟ ᱵᱤᱡᱤᱝ ᱵᱷᱤᱛᱟᱹᱨ ᱨᱮᱦᱚᱸ ᱥᱯᱮᱥᱤᱯᱷᱤᱠ ᱮᱨᱤᱭᱟ ᱢᱮᱱᱟᱜᱼᱟ, ᱚᱱᱟ ᱵᱷᱤᱛᱟᱹᱨ ᱨᱮ ᱰᱨᱟᱭᱵᱷᱟᱨᱞᱮᱥ, ᱵᱤᱱᱟᱹ ᱰᱨᱟᱭᱵᱷᱟᱨ᱾ ᱱᱚᱣᱟ ᱡᱟᱦᱟᱸ ᱛᱟᱦᱮᱸ ᱞᱮᱱᱟ ᱢᱤᱫᱴᱟᱝ ᱢᱟᱲᱟᱝ ᱤᱧ ᱵᱩᱠᱤᱝ ᱞᱮᱜᱼᱟ, ᱚᱱᱟ ᱵᱷᱮᱜᱟᱨ ᱡᱟᱭᱜᱟ ᱨᱤᱧ ᱥᱮᱱ ᱞᱮᱱᱟ, ᱚᱸᱰᱮ ᱫᱚ ᱚᱱᱠᱟᱱ ᱮᱨᱤᱭᱟ ᱛᱟᱦᱮᱸ ᱞᱮᱱᱟ ᱠᱤ ᱚᱸᱰᱮ ᱫᱚ ᱯᱷᱩᱞᱞᱤ ᱰᱨᱟᱭᱵᱷᱟᱨᱞᱮᱥ ᱫᱚ ᱵᱟᱭ ᱥᱮᱱᱚᱜᱼᱟ, ᱵᱟᱴ ᱢᱤᱫ ᱦᱚᱲ ᱫᱩᱲᱩᱵ ᱯᱟᱲᱟᱣ ᱟᱭᱟ᱾ ᱵᱟᱴ ᱱᱚᱣᱟ ᱡᱟᱦᱟᱸ ᱮᱨᱤᱭᱟ ᱦᱮᱡ ᱠᱟᱛᱮ ᱱᱤᱛᱚᱜ ᱤᱧ ᱵᱩᱠ ᱠᱮᱜᱼᱟ, ᱯᱟᱠᱷᱟᱯᱟᱠᱷᱤ 40 ᱠᱤᱞᱳᱢᱤᱴᱟᱨ ᱤᱧ ᱦᱮᱡ ᱮᱱᱟ, ᱱᱚᱣᱟ ᱮᱨᱤᱭᱟ ᱨᱮᱫᱚ ᱰᱨᱟᱭᱵᱷᱟᱨᱞᱮᱥ ᱥᱮᱱᱚᱜ ᱠᱟᱱᱟ, ᱵᱤᱱᱟᱹ ᱰᱨᱟᱭᱵᱷᱟᱨ ᱛᱮᱦᱚᱸ ᱱᱚᱰᱮ ᱫᱚ ᱜᱟᱹᱰᱤ ᱫᱟᱹᱲ ᱫᱟᱲᱮᱭᱟᱜᱼᱟ᱾ ᱛᱚ ᱚᱱᱠᱟ ᱢᱮᱱᱟᱜᱼᱟ᱾ ᱛᱚ ᱱᱟᱣᱟ ᱢᱤᱫᱴᱟᱝ ᱮᱠᱥᱯᱤᱨᱤᱭᱮᱱᱥ ᱛᱟᱦᱮᱸ ᱞᱮᱱᱟ᱾ ᱟᱫᱚ ᱮᱠᱪᱩᱭᱮᱞᱤ ᱟᱵᱚ ᱤᱱᱰᱤᱭᱟ ᱛᱤᱥ ᱩᱱᱟᱹᱜ ᱰᱮᱵᱷᱞᱚᱯᱚᱜᱼᱟ, ᱢᱟᱱᱮ ᱤᱱᱰᱤᱭᱟ ᱵᱟᱦᱨᱮ ᱠᱷᱚᱱ ᱦᱮᱡ ᱠᱟᱛᱮ ᱧᱮᱞ ᱯᱮ, ᱤᱧ ᱦᱚᱸ ᱵᱟᱹᱧ ᱵᱟᱲᱟᱭ ᱛᱟᱦᱮᱸᱫ ᱮᱠᱡᱮᱠᱴᱞᱤ ᱠᱚ ᱚᱱᱟ ᱮᱯᱞᱤᱠᱮᱥᱚᱱ ᱛᱷᱨᱩ ᱛᱮ ᱚᱱᱟ ᱜᱟᱹᱰᱤ ᱦᱤᱡᱩᱜᱼᱟ ᱵᱟᱭ ᱦᱤᱡᱩᱜᱼᱟ, ᱤᱧ ᱢᱟ ᱰᱟᱣᱩᱴ ᱜᱤᱧ ᱵᱩᱡᱷᱟᱹᱣᱮᱫ ᱛᱟᱦᱮᱸᱫ, ᱢᱟᱱᱮ ᱦᱮᱸ ᱱᱚᱣᱟ ᱯᱷᱟᱞᱛᱩ ᱡᱤᱱᱤᱥ ᱠᱟᱱᱟ, ᱵᱟᱹᱧ ᱫᱟᱲᱮᱭᱟᱜᱼᱟ ᱯᱟᱞᱮᱫ᱾ ᱵᱟᱴ ᱤᱧ ᱤᱱᱰᱤᱭᱟ ᱵᱟᱦᱨᱮ ᱠᱷᱚᱱ ᱦᱮᱡ ᱠᱟᱛᱮ, ᱵᱟᱦᱨᱮ ᱨᱤᱱᱤᱡ ᱜᱤᱫᱽᱨᱟᱹ ᱩᱱᱟᱹᱜ ᱤᱡᱤᱭᱮᱥᱴ ᱧᱮᱞ ᱯᱮ, ᱚᱱᱟ ᱮᱯᱞᱤᱠᱮᱥᱚᱱ ᱰᱟᱣᱩᱱᱞᱳᱰ ᱠᱟᱛᱮ, ᱵᱩᱠ ᱠᱟᱛᱮ ᱟᱨ ᱨᱟᱭᱤᱰ ᱠᱟᱛᱮᱧ ᱦᱮᱡ ᱮᱱᱟ᱾ ᱛᱚ ᱧᱮᱞᱮᱫᱼᱟ ᱵᱚᱱ ᱤᱱᱰᱤᱭᱟ ᱨᱮᱦᱚᱸ ᱢᱤᱫ ᱫᱤᱱ ᱱᱚᱝᱠᱟ ᱦᱤᱡᱩᱜ ᱢᱟ᱾ ᱵᱟᱴ ᱤᱧ ᱤᱢᱯᱨᱮᱥ ᱮᱱᱟᱹᱧ ᱪᱟᱭᱱᱟ ᱤᱫᱤ ᱠᱟᱛᱮ᱾ ᱪᱟᱭᱱᱟ ᱚᱱᱟ ᱠᱷᱟᱹᱛᱤᱨ ᱤᱧ ᱯᱞᱟᱱ ᱟᱠᱟᱫ, ᱱᱤᱭᱟᱹ ᱫᱷᱟᱣ ᱤᱧ ᱦᱮᱡ ᱟᱠᱟᱱᱟ ᱟᱨ ᱫᱩᱥᱨᱟᱹ 30 ᱫᱤᱱ ᱵᱷᱤᱡᱟᱧ ᱧᱟᱢ ᱟᱠᱟᱫ, ᱟᱨ 30 ᱫᱤᱱ ᱵᱷᱤᱡᱟ ᱥᱮᱱ ᱠᱟᱛᱮ ᱤᱱᱰᱤᱭᱟ ᱠᱷᱚᱱᱤᱧ ᱮᱯᱞᱟᱭ ᱟᱨ ᱫᱩᱥᱨᱟᱹᱧ ᱦᱤᱡᱩᱜᱼᱟ᱾ ᱛᱚ ᱱᱚᱣᱟ ᱫᱚ ᱮᱛᱚᱦᱚᱵ ᱠᱟᱱᱟ, ᱟᱨᱦᱚᱸ ᱱᱟᱜ ᱤᱱᱴᱟᱨᱮᱥᱴᱤᱝ ᱤᱱᱴᱟᱨᱮᱥᱴᱤᱝ ᱡᱤᱱᱤᱥ ᱱᱟᱜ ᱪᱟᱭᱱᱟ ᱨᱮᱭᱟᱜ ᱤᱧ ᱫᱮᱠᱷᱟᱣ ᱟᱯᱮᱭᱟ᱾ ᱟᱨ ᱟᱯᱮ ᱦᱚᱸ ᱠᱚᱢᱮᱱᱴ ᱯᱮ ᱪᱮᱫ ᱪᱮᱫ ᱡᱤᱱᱤᱥ ᱠᱚ ᱧᱮᱞ ᱥᱟᱱᱟᱭᱮᱫ ᱯᱮᱭᱟ᱾ ᱦᱮᱡ ᱢᱟᱧ ᱦᱮᱡ ᱮᱱᱟ, ᱛᱚ ᱨᱩᱣᱟᱹᱲᱟᱹᱧ ᱪᱮᱫ ᱞᱮᱠᱟ ᱨᱮ ᱚᱱᱟᱧ ᱩᱭᱦᱟᱹᱨᱮᱜᱼᱟ᱾ ᱩᱱᱤ ᱢᱟ ᱟᱹᱜᱩ ᱦᱚᱴᱚ ᱠᱟᱜ ᱛᱤᱧᱟᱹ ᱩᱱᱤ ᱜᱟᱹᱰᱤ ᱢᱟ, ᱵᱟᱴ ᱱᱚᱰᱮ ᱠᱷᱚᱱ ᱨᱩᱣᱟᱹᱲ ᱵᱟᱠᱷᱨᱟ ᱤᱧ ᱢᱤᱫᱴᱟᱝ ᱤᱭᱟᱹ ᱫᱚᱨᱠᱟᱨ ᱛᱤᱧ, ᱥᱟᱵᱣᱮ ᱥᱟᱵ ᱫᱚᱨᱠᱟᱨ, ᱢᱮᱴᱨᱳ᱾ ᱛᱚ ᱢᱮᱴᱨᱳ ᱚᱠᱟᱨᱮ ᱱᱚᱰᱮ ᱥᱟᱵᱣᱮ ᱚᱠᱟ ᱞᱮᱠᱟᱨᱤᱧ ᱥᱚᱢᱡᱷᱟᱹᱣ ᱠᱚᱣᱟ ᱦᱚᱲ ᱟᱨᱤᱧ ᱥᱮᱱᱚᱜᱼᱟ ᱧᱮᱞ ᱞᱮᱜᱮ᱾ ᱵᱷᱟᱭ ᱦᱮᱡ ᱢᱟ ᱦᱮᱡ ᱮᱱᱟ, ᱨᱩᱣᱟᱹᱲ ᱵᱟᱠᱷᱨᱟ ᱦᱚᱨ ᱵᱟᱹᱧ ᱧᱟᱢᱮᱜᱼᱟ ᱱᱤᱛᱚᱝ, ᱧᱮᱞ ᱞᱮᱜᱤᱧ᱾ ᱵᱟᱲᱟᱭ ᱛᱩᱞᱩᱡ ᱫᱚ ᱟᱹᱰᱤ ᱥᱟᱺᱜᱤᱧ ᱛᱤᱧ ᱦᱮᱡ ᱞᱮᱱᱟ᱾ ᱛᱚ ᱱᱤᱛᱚᱝ ᱫᱚ ᱢᱟᱱᱮ ᱮᱠᱪᱩᱭᱮᱞᱤ ᱚᱱᱟ ᱠᱟᱨ ᱡᱟᱦᱟᱸ ᱥᱮᱫ ᱨᱮ ᱤᱫᱤᱭᱤᱧ ᱠᱟᱱ ᱛᱟᱦᱮᱸᱫ, ᱚᱱᱛᱮ ᱜᱤᱧ ᱥᱮᱱᱚᱜ ᱠᱟᱱ ᱛᱟᱦᱮᱸᱫ᱾ ᱛᱚ ᱵᱟᱹᱧ ᱵᱟᱲᱟᱭ ᱛᱟᱦᱮᱸᱫ ᱢᱮᱯ ᱠᱚ, 60-70 ᱠᱤᱞᱳᱢᱤᱴᱟᱨ ᱜᱟᱱ ᱥᱟᱺᱜᱤᱧ ᱦᱮᱡ ᱞᱮᱱᱟ᱾ ᱵᱟᱭ ᱨᱮᱸᱜᱮᱡ ᱤᱧ ᱠᱟᱱ ᱛᱟᱦᱮᱸᱫ ᱠᱩᱥᱤᱛᱮ, ᱱᱤᱛᱚᱝ ᱫᱚ ᱨᱮᱸᱜᱮᱡ ᱠᱤᱫᱤᱧᱟ᱾ ᱮᱱᱟᱝ ᱫᱚ ᱠᱩᱥᱤᱜ ᱠᱟᱱ ᱛᱟᱦᱮᱸᱧ ᱥᱮ, ᱮᱱᱠᱷᱟᱱ ᱵᱟᱭ ᱨᱮᱸᱜᱮᱡ ᱤᱧ ᱠᱟᱱ ᱛᱟᱦᱮᱸᱫ᱾ ᱛᱚ ᱢᱮᱴᱨᱳ ᱨᱮ ᱢᱤᱱᱟᱹᱧᱟ, ᱥᱮᱱ ᱞᱮᱱ ᱜᱮᱵᱚᱱ, ᱥᱮᱴᱮᱨ ᱞᱮᱱ ᱜᱮᱵᱚᱱ, ᱫᱟᱠᱟ ᱠᱚᱵᱚᱱ ᱡᱚᱢᱟ ᱱᱟᱦᱟᱜ᱾ ᱵᱟᱨᱭᱟ ᱢᱮᱴᱨᱳ, ᱯᱮᱭᱟ ᱢᱮᱴᱨᱳ ᱪᱮᱧᱡᱽ ᱠᱟᱛᱮ ᱥᱮᱱ ᱦᱩᱭᱟᱹᱧᱟ᱾ ᱛᱚ ᱫᱮᱞᱟ ᱵᱚᱱ᱾ ᱛᱚ ᱱᱚᱣᱟ ᱫᱚ ᱤᱧᱟᱹᱜ ᱢᱮᱴᱨᱳ ᱥᱴᱮᱥᱚᱱ ᱛᱟᱦᱮᱸ ᱞᱮᱱᱟ, ᱱᱚᱛᱮ ᱠᱷᱚᱱᱤᱧ ᱟᱬᱜᱚᱭᱮᱱᱟ᱾ ᱱᱚᱣᱟ ᱜᱟᱹᱰᱤ ᱧᱮᱞ ᱯᱮ, ᱱᱚᱣᱟ ᱫᱚ ᱪᱮᱫ ᱜᱟᱹᱰᱤ ᱠᱟᱱᱟ? ᱜᱚᱴᱟ ᱯᱟᱲᱟ ᱠᱮᱢᱮᱨᱟ ᱨᱮᱰ ᱨᱮ ᱞᱟᱜᱟᱣ ᱟᱠᱟᱱᱟ, ᱧᱮᱞ ᱫᱟᱲᱮᱭᱟᱜ ᱠᱟᱱᱟ ᱯᱮ᱾ ᱵᱟᱱᱟᱨ ᱡᱟᱠᱮ ᱜᱟᱹᱰᱤ ᱨᱮ ᱨᱮᱰ ᱨᱮ ᱞᱟᱜᱟᱣ ᱟᱠᱟᱱᱟ᱾ ᱟᱨ ᱱᱚᱣᱟ ᱫᱚ ᱧᱮᱞ ᱫᱟᱲᱮᱭᱟᱜ ᱠᱟᱱᱟ ᱯᱮ, ᱢᱮᱱ ᱰᱟᱣᱩᱱ ᱴᱟᱣᱩᱱ ᱮᱨᱤᱭᱟ, ᱥᱠᱟᱭ ᱥᱠᱨᱟᱯᱟᱨ ᱮᱨᱤᱭᱟ, ᱱᱚᱰᱮ ᱢᱟᱨᱟᱝ ᱢᱟᱨᱟᱝ ᱵᱤᱞᱰᱤᱝ ᱠᱚ ᱢᱮᱱᱟᱜᱼᱟ᱾ ᱟᱨ ᱡᱟᱦᱟᱸ ᱞᱮᱠᱟᱧ ᱞᱟᱹᱭ ᱞᱮᱜᱼᱟ, ᱱᱚᱰᱮ ᱫᱚ ᱴᱨᱟᱯᱷᱤᱠ ᱱᱤᱭᱚᱢ ᱡᱟᱹᱥᱛᱤ ᱵᱟᱠᱚ ᱢᱟᱱᱟᱣ ᱵᱟᱲᱟᱣᱟ᱾ ᱤᱱᱰᱤᱭᱟ ᱞᱮᱠᱟᱜᱮ ᱡᱟᱦᱟᱸᱭ ᱡᱟᱦᱟᱸ ᱥᱮᱫ ᱠᱷᱚᱱ ᱜᱮᱠᱚ ᱵᱚᱞᱚᱱ ᱠᱟᱱᱟ, ᱛᱟᱲᱟᱢ ᱤᱫᱤᱭᱮᱫᱼᱟ ᱠᱚ, ᱜᱟᱹᱰᱤ ᱠᱚ ᱤᱫᱤᱭᱮᱫᱼᱟ, ᱥᱟᱭᱠᱮᱞ ᱠᱚ ᱤᱫᱤᱭᱮᱫᱼᱟ, ᱥᱮᱱᱚᱜ ᱠᱟᱱᱟ ᱠᱚ᱾ ᱛᱚ ᱱᱚᱝᱠᱟ ᱠᱤᱪᱷᱩ ᱢᱮᱱᱟᱜᱼᱟ᱾ ᱱᱚᱣᱟ ᱫᱚ ᱯᱩᱨᱟᱹ ᱧᱮᱞᱮᱫᱼᱟ ᱯᱮ ᱢᱟᱨᱟᱝ ᱢᱟᱨᱟᱝ ᱵᱤᱞᱰᱤᱝ ᱠᱚ, ᱤᱭᱟᱹ ᱠᱚ, ᱥᱠᱟᱭ ᱥᱠᱨᱟᱯᱟᱨ᱾ ᱟᱨ ᱱᱚᱛᱮ ᱦᱚᱸ ᱠᱤᱪᱷᱩ ᱢᱟᱨᱠᱮᱴ ᱢᱮᱱᱟᱜᱼᱟ᱾ ᱛᱚ ᱫᱮᱞᱟ ᱵᱚᱱ ᱥᱮᱱ ᱞᱮᱱ ᱜᱮ, ᱡᱚᱢᱟᱜ ᱤᱧ ᱯᱟᱱᱛᱮᱭᱟ ᱚᱠᱟ ᱥᱮᱫ ᱨᱮ᱾ ᱠᱚ ᱞᱟᱹᱭᱟ ᱱᱚᱰᱮ ᱡᱟᱦᱟᱸ ᱢᱮᱱᱟᱜᱼᱟ ᱥᱤᱴᱤ, ᱟᱹᱰᱤ ᱪᱚᱨᱚᱠ ᱢᱟ ᱪᱚᱨᱚᱠ ᱜᱮᱭᱟ ᱱᱚᱛᱮ ᱨᱮᱦᱚᱸ᱾ ᱟᱨ ᱱᱚᱣᱟ ᱪᱚᱴ ᱛᱮᱦᱚᱸ ᱠᱤᱪᱷᱩ ᱜᱟᱱ ᱦᱚᱲ ᱜᱟᱹᱰᱤ ᱠᱚ ᱟᱹᱜᱩᱭᱮᱫᱼᱟ᱾ ᱱᱚᱣᱟ ᱡᱟᱦᱟᱸ ᱵᱨᱤᱡᱽ ᱢᱮᱱᱟᱜᱼᱟ, ᱚᱸᱰᱮ ᱠᱷᱚᱱ ᱨᱟᱠᱟᱵ ᱠᱟᱛᱮ ᱱᱚᱝᱠᱟ ᱛᱮ ᱮᱠᱪᱩᱭᱮᱞᱤ ᱠᱚ ᱦᱤᱡᱩᱜ ᱠᱟᱱᱟ ᱱᱚᱛᱮ᱾ ᱟᱨ ᱱᱚᱛᱮ ᱥᱟᱭᱠᱮᱞ ᱠᱚᱠᱚ ᱤᱫᱤᱭᱮᱫᱼᱟ, ᱧᱮᱞᱮᱫᱼᱟ ᱯᱮ᱾ ᱱᱚᱛᱮ ᱦᱚᱸ ᱠᱤᱪᱷᱩ ᱜᱟᱱ ᱥᱚᱯᱤᱝ ᱢᱚᱞ ᱟᱨ ᱵᱟᱡᱟᱨ ᱢᱮᱱᱟᱜᱼᱟ᱾ ᱟᱨ ᱱᱚᱰᱮ ᱟᱹᱰᱤ ᱱᱟᱯᱟᱭ ᱵᱷᱤᱭᱩ ᱢᱟ ᱢᱮᱱᱟᱜᱼᱟ᱾ ᱟᱨ ᱦᱚᱲ ᱠᱚ ᱞᱟᱹᱭᱟ ᱱᱚᱰᱮ ᱠᱷᱚᱱ ᱟᱹᱰᱤ ᱱᱟᱯᱟᱭ ᱴᱟᱭᱤᱢ ᱞᱮᱯᱥ ᱦᱤᱡᱩᱜᱼᱟ᱾ ᱛᱚ ᱪᱮᱫ ᱯᱮ ᱞᱟᱹᱭᱮᱜᱼᱟ? ᱴᱨᱟᱭ ᱟᱵᱚᱱ ᱴᱟᱭᱤᱢ ᱞᱮᱯᱥ, ᱦᱟᱛᱟᱣ ᱠᱟᱛᱮ ᱵᱚᱱ ᱧᱮᱞᱟ ᱪᱮᱫ ᱞᱮᱠᱟ ᱵᱩᱡᱷᱟᱹᱜ ᱠᱟᱱᱟ᱾ ᱛᱚ ᱫᱮᱞᱟ ᱵᱚᱱ ᱴᱟᱭᱤᱢ ᱞᱮᱯᱥ ᱮᱱᱡᱚᱭ ᱯᱮ᱾ ᱥᱳ 3, 2, 1, ᱜᱳ᱾ ᱢᱤᱫᱴᱟᱝ ᱤᱧᱟᱹᱜ ᱢᱤᱞ ᱦᱮᱡ ᱟᱠᱟᱱᱟ, ᱡᱟᱦᱟᱸ ᱫᱚ ᱢᱤᱫᱴᱟᱝ ᱵᱟᱨᱜᱟᱨ ᱢᱮᱱᱟᱜᱼᱟ ᱟᱨ ᱢᱤᱫᱴᱟᱝ ᱱᱚᱣᱟ ᱫᱚ ᱵᱟᱹᱧ ᱠᱩᱥᱤᱭᱟᱜᱼᱟ, ᱱᱚᱣᱟ ᱫᱚ ᱟᱹᱞᱩ ᱨᱮᱭᱟᱜ ᱯᱷᱨᱟᱭ ᱟᱹᱞᱩ᱾ ᱱᱚᱣᱟ ᱜᱮ ᱱᱟᱦᱟᱜ ᱤᱧ ᱧᱩᱭᱟ ᱱᱟᱦᱟᱜ, ᱱᱚᱣᱟ ᱠᱳᱠ ᱤᱧ ᱧᱩᱭᱟ, ᱵᱟᱨᱜᱟᱨ ᱤᱧ ᱡᱚᱢ ᱧᱚᱜᱟ, ᱪᱤᱠᱮᱱ ᱵᱟᱨᱜᱟᱨ ᱠᱟᱱᱟ ᱛᱤᱧ᱾ ᱦᱟᱞᱟᱸᱠᱤ ᱱᱚᱰᱮ ᱫᱚ ᱡᱚᱛᱚ ᱵᱟᱨᱜᱟᱨ ᱠᱤᱝ ᱠᱚ, ᱵᱟᱨᱜᱟᱨ ᱠᱤᱝ, ᱢᱮᱠᱰᱳᱱᱟᱞᱰᱥ ᱟᱨ ᱯᱤᱡᱟ ᱦᱟᱴ ᱠᱚ ᱡᱚᱛᱚᱣᱟᱜ ᱱᱚᱰᱮ ᱢᱮᱱᱟᱜᱼᱟ᱾ ᱛᱚ ᱡᱚᱛᱚ ᱵᱨᱟᱱᱰ ᱢᱮᱱᱟᱜᱼᱟ, ᱛᱚ ᱪᱟᱭᱱᱟ ᱨᱮᱫᱚ ᱡᱚᱢ ᱫᱟᱲᱮᱭᱟᱜ ᱜᱮᱭᱟ ᱯᱮ᱾ ᱛᱚ ᱤᱧ ᱢᱟᱲᱟᱝ ᱩᱱᱟᱹᱜ ᱯᱤᱡᱟ ᱢᱟ ᱱᱤᱛᱚᱝ ᱦᱚᱸ ᱵᱟᱹᱧ ᱠᱩᱥᱤ ᱫᱷᱟᱨᱟ ᱟᱜ ᱜᱮᱭᱟ, ᱤᱧ ᱫᱚ ᱵᱟᱨᱜᱟᱨ ᱤᱧ ᱠᱩᱥᱤᱭᱟᱜᱼᱟ᱾ ᱟᱨ ᱤᱱᱟᱹᱜᱮ, ᱵᱟᱨᱜᱟᱨ ᱜᱮ ᱡᱟᱹᱥᱛᱤᱧ ᱠᱩᱥᱤᱭᱟᱜᱼᱟ ᱤᱧ ᱫᱚ, ᱡᱚᱢ ᱵᱟᱲᱟ ᱧᱚᱜᱟᱹᱧ ᱠᱟᱹᱴᱤᱡ ᱜᱟᱱ, ᱪᱮᱫᱟᱜ ᱥᱮ ᱚᱱᱟ ᱪᱚᱴ ᱨᱮ ᱵᱨᱮᱰ ᱛᱟᱦᱮᱸ ᱠᱚᱜᱼᱟ᱾ ᱟᱨ ᱯᱤᱡᱟ ᱠᱚᱦᱚᱸ ᱛᱟᱞᱟ ᱛᱟᱞᱟ ᱨᱮᱧ ᱡᱚᱢ ᱜᱮᱭᱟ᱾ ᱛᱚ ᱚᱱᱟᱜᱮ ᱱᱚᱣᱟ ᱡᱚᱢ ᱱᱟᱦᱟᱜ ᱤᱧ, ᱟᱨ ᱤᱱᱰᱤᱭᱟᱱ ᱨᱮᱥᱴᱩᱨᱮᱱᱴ ᱤᱧ ᱥᱮᱱ ᱠᱚᱜᱼᱟ, ᱱᱚᱰᱮ ᱠᱷᱚᱱ ᱟᱹᱰᱤ ᱥᱟᱺᱜᱤᱧ ᱜᱮᱭᱟ, ᱚᱱᱟ ᱠᱷᱟᱹᱛᱤᱨ ᱵᱟᱹᱧ ᱥᱮᱱ ᱞᱮᱱᱟ᱾ ᱛᱚ ᱫᱟᱬᱟᱱ ᱫᱟᱬᱟᱱ ᱛᱤᱧ ᱞᱟᱸᱜᱟ ᱞᱮᱱᱟ, ᱡᱚᱢ ᱠᱟᱛᱮ ᱱᱚᱰᱮ ᱡᱤᱨᱟᱹᱣ ᱧᱚᱜ ᱠᱟᱛᱮ, ᱠᱳᱞᱰ ᱰᱨᱤᱝᱠ ᱠᱚ ᱧᱩ ᱵᱟᱲᱟ ᱠᱟᱛᱮ, ᱛᱟᱨᱯᱚᱨᱮ ᱱᱟᱦᱟᱜ ᱵᱟᱦᱨᱮ ᱛᱮ ᱱᱟᱦᱟᱜ ᱚᱰᱚᱠ ᱠᱟᱛᱮ ᱨᱩᱢ ᱛᱮ ᱱᱟᱦᱟᱜ ᱤᱧ ᱥᱮᱱᱚᱜᱼᱟ᱾ ᱛᱚ ᱛᱮᱦᱮᱧᱟᱜ ᱵᱷᱤᱰᱤᱭᱳ ᱨᱮ ᱪᱮᱫ ᱤᱱᱴᱟᱨᱮᱥᱴᱤᱝ ᱯᱮ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱠᱟᱛᱮ ᱞᱟᱹᱭ ᱯᱮ᱾ ᱟᱨ ᱱᱟᱣᱟ ᱡᱤᱱᱤᱥ ᱠᱤᱪᱷᱩ ᱵᱚᱱ ᱮᱠᱥᱯᱤᱨᱤᱭᱮᱱᱥ ᱠᱮᱜᱼᱟ, ᱱᱚᱝᱠᱟ ᱜᱮ ᱢᱟᱲᱟᱝ ᱥᱮᱫ ᱟᱨᱚ ᱱᱟᱣᱟ ᱱᱟᱣᱟ ᱠᱚᱱᱴᱮᱱᱴ ᱤᱧ ᱟᱹᱜᱩᱭᱟ ᱟᱯᱮ ᱵᱟᱠᱷᱨᱟ᱾ ᱟᱨ ᱠᱚᱱᱴᱤᱱᱤᱭᱩᱥᱞᱤ ᱱᱤᱛᱚᱜ ᱪᱮᱱᱮᱞ ᱨᱮ ᱵᱷᱤᱰᱤᱭᱳ ᱦᱤᱡᱩᱜᱼᱟ ᱱᱟᱦᱟᱜ ᱱᱚᱝᱠᱟᱱᱟᱜ ᱤᱱᱴᱟᱨᱮᱥᱴᱤᱝ ᱟᱜ᱾ ᱛᱚ ᱪᱮᱱᱮᱞ ᱥᱟᱵᱥᱠᱨᱟᱭᱤᱵ ᱠᱟᱛᱮ ᱫᱚᱦᱚᱭ ᱯᱮ ᱟᱨ ᱠᱚᱢᱮᱱᱴ ᱯᱮ, ᱞᱟᱭᱤᱠ ᱯᱮ, ᱫᱚᱢᱮ ᱥᱮᱭᱟᱨ ᱯᱮ, ᱟᱨᱦᱚᱸ ᱢᱟᱲᱟᱝ ᱥᱮᱫ ᱤᱱᱴᱟᱨᱮᱥᱴᱤᱝ ᱱᱚᱝᱠᱟᱱᱟᱜ ᱠᱚᱱᱴᱮᱱᱴ ᱤᱧ ᱵᱮᱱᱟᱣ ᱫᱟᱲᱮᱭᱟᱜ ᱢᱟ᱾ ᱛᱚ ᱢᱟ ᱛᱚᱵᱮ ᱠᱷᱟᱱ ᱡᱚᱦᱟᱨ ᱜᱮ ᱥᱟᱱᱟᱢ ᱠᱚ, ᱦᱤᱨᱞᱟᱹ ᱢᱟᱨᱟᱝ ᱵᱩᱨᱩ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ Bye bye, love you all.